ᱡᱚᱦᱟᱨ ᱜᱮ ᱜᱚᱢᱠᱮ, ᱛᱤᱦᱤᱧ ᱫᱚ ᱪᱮᱫ ᱞᱟᱹᱜᱤᱫ ᱥᱮᱴᱮᱨ ᱦᱩᱭ ᱟᱠᱟᱱᱟ ᱯᱩᱨᱩᱞᱤᱭᱟᱹ DM office? ᱦᱮᱸ, ᱛᱤᱦᱤᱧ ᱯᱩᱨᱩᱞᱤᱭᱟᱹ DM ᱴᱷᱮᱱ ᱥᱮᱴᱮᱨ ᱦᱩᱭ ᱞᱮᱱᱟ᱾ ᱱᱚᱝᱠᱟ ᱜᱮ ᱞᱟᱦᱟᱛᱮ ᱟᱞᱮ ᱥᱮᱴᱮᱨ ᱠᱟᱛᱮ ᱱᱚᱣᱟ ᱜᱟᱞᱢᱟᱨᱟᱣ ᱞᱟᱹᱜᱤᱫ ᱱᱚᱝᱠᱟ ᱜᱟᱞᱢᱟᱨᱟᱣ ᱫᱟᱣ ᱞᱮ ᱦᱟᱛᱟᱣ ᱞᱮᱫᱟ᱾ ᱟᱫᱚ ᱚᱱᱟ ᱞᱮᱠᱟᱛᱮ ᱛᱤᱦᱤᱧ ᱱᱚᱰᱮ ᱧᱟᱯᱟᱢ ᱦᱩᱭᱱᱟ᱾ ᱧᱟᱯᱟᱢ ᱫᱚ DM ᱥᱟᱶᱛᱮ ᱵᱟᱝ ᱦᱩᱭ ᱨᱮᱦᱚᱸ ᱮᱴᱟᱜ ᱠᱚ ᱞᱟᱛᱟᱨ ᱠᱚ ᱥᱟᱶᱛᱮ ᱧᱟᱯᱟᱢ ᱦᱩᱭᱱᱟ᱾ ᱟᱫᱚ ᱚᱱᱠᱟ ᱞᱮᱠᱟᱛᱮ ᱛᱤᱦᱤᱧ ᱱᱚᱰᱮ ᱰᱤᱢᱟᱱᱰ ᱢᱮᱱᱛᱮ ᱫᱚ 1 ᱱᱚᱢᱵᱚᱨ ᱨᱮ ᱡᱟᱦᱟᱸ ᱛᱟᱦᱮᱸ ᱠᱟᱱᱟ, ᱯᱩᱨᱩᱞᱤᱭᱟᱹ ᱡᱮᱞᱟ ᱥᱟᱱᱛᱟᱞᱤ ᱢᱟᱫᱽᱫᱷᱚᱢ ᱯᱨᱟᱭᱢᱟᱨᱤ ᱥᱠᱩᱞ, ᱦᱟᱭ ᱥᱠᱩᱞ ᱵᱷᱚᱞᱮᱱᱴᱤᱭᱟᱨ ᱴᱤᱪᱟᱨদের ᱯᱷᱟᱭᱤᱞ ᱰᱤᱥᱴᱨᱤᱠᱴ ᱮᱰᱩᱠᱮᱥᱚᱱ ᱚᱯᱷᱤᱥ ᱛᱷᱮᱠᱮ ᱯᱚᱥᱪᱤᱢᱵᱚᱝᱜᱚ ᱥᱚᱨᱵᱚ ᱥᱤᱠᱠᱷᱟ ᱢᱤᱥᱚᱱ ᱫᱚᱯᱛᱚᱨᱮ ᱯᱟᱴᱷᱟᱛᱮ ᱦᱚᱵᱮ᱾ ᱡᱟᱦᱟᱸ ᱠᱚ ᱢᱟᱱᱮ ᱠᱚ ᱯᱨᱟᱭᱢᱟᱨᱤ ᱟᱨ ᱦᱟᱭ ᱥᱠᱩᱞ ᱨᱮᱱᱟᱜ ᱡᱟᱦᱟᱸ ᱵᱷᱮᱨᱤᱯᱷᱤᱠᱮᱥᱚᱱ ᱠᱟᱜᱚᱡᱽ, ᱟᱵᱚᱣᱟᱜ ᱱᱩᱠᱩ ᱡᱟᱦᱟᱸ ᱛᱤᱱᱟᱹᱜ ᱱᱩᱠᱩ ᱵᱷᱚᱞᱮᱱᱴᱤᱭᱟᱨ ᱴᱤᱪᱟᱨ ᱠᱚᱣᱟᱜ, ᱩᱱᱠᱩ ᱚᱛᱤ ᱛᱟᱲᱟᱛᱟᱲᱤ ᱟᱵᱚ ᱯᱚᱥᱪᱤᱢ ᱵᱚᱝᱜᱚ ᱥᱚᱨᱵᱚ ᱥᱤᱠᱠᱷᱟ ᱢᱤᱥᱚᱱ ᱛᱮ ᱠᱩᱞ ᱢᱟᱭ᱾ ᱱᱚᱣᱟ ᱜᱮ ᱢᱤᱫᱴᱮᱱ ᱢᱮᱴᱟᱨ, ᱡᱮᱦᱮᱛᱩ ᱚᱱᱮᱠ ᱫᱤᱱ ᱠᱷᱚᱱ ᱱᱩᱠᱩ ᱵᱷᱚᱞᱮᱱᱴᱤᱭᱟᱨ ᱠᱚ ᱠᱟᱹᱢᱤ ᱠᱟᱱᱟ, ᱱᱤᱛ ᱯᱚᱨᱡᱚᱱᱛᱚ ᱱᱩᱠᱩ 2021 ᱯᱚᱨ ᱱᱤᱛ ᱯᱚᱨᱡᱚᱱᱛᱚ ᱱᱩᱠᱩ ᱟᱹᱣᱨᱤ ᱠᱚ ᱱᱤᱭᱳᱜᱚᱜᱼᱟ᱾ ᱡᱩᱫᱤᱭᱳ 2-2.5 ᱵᱚᱪᱷᱚᱨ ᱱᱩᱠᱩ ᱠᱟᱹᱢᱤ ᱠᱮᱫᱟ ᱠᱚ, ᱡᱟᱛᱮ ᱛᱟᱲᱟᱛᱟᱲᱤ ᱱᱩᱠᱩ ᱯᱮᱨᱟ ᱴᱤᱪᱟᱨ ᱨᱩᱯ ᱛᱮᱠᱚ ᱵᱚᱦᱟᱞᱚᱜ ᱢᱟ, ᱱᱚᱣᱟ ᱞᱟᱹᱜᱤᱫ ᱞᱮ ᱱᱮᱦᱚᱨ ᱠᱮᱫᱟ᱾ ᱫᱚᱥᱟᱨ ᱫᱚ ᱛᱟᱦᱮᱸ ᱠᱟᱱᱟ ᱡᱟᱦᱟᱸ ᱯᱩᱨᱩᱞᱤᱭᱟᱹ ᱡᱮᱞᱟ ᱨᱮ ᱟᱫᱽᱨᱟ ᱥᱟᱨᱠᱮᱞ ᱱᱤᱭᱩ ᱥᱮᱴᱟᱯ ᱛᱤᱞᱠᱟᱹ ᱢᱩᱨᱢᱩ ᱥᱟᱱᱛᱟᱞᱤ ᱢᱤᱰᱤᱭᱟᱢ ᱠᱚᱞᱮᱡᱽ, ᱚᱱᱟ ᱡᱟᱭᱜᱟ ᱦᱚᱸ ᱚᱞ ᱢᱮᱱᱟᱜᱼᱟ, ᱚᱱᱟ ᱡᱤᱵᱚᱱᱯᱩᱨ ᱨᱮᱱᱟᱜ, ᱚᱱᱟ ᱡᱤᱵᱚᱱᱯᱩᱨ ᱢᱚᱣᱡᱟ, ᱚᱸᱰᱮ 7 ᱮᱠᱚᱨ ᱡᱟᱭᱜᱟ ᱦᱮᱱᱟᱜᱼᱟ᱾ ᱚᱱᱟ ᱡᱟᱭᱜᱟ ᱨᱮ ᱡᱩᱫᱤ ᱦᱩᱭᱩᱜ ᱠᱷᱟᱱ, ᱡᱮᱦᱮᱛᱩ ᱞᱚᱦᱟᱴ ᱦᱟᱭ ᱥᱠᱩᱞ ᱨᱮ ᱱᱮᱥ 19 ᱡᱚᱱ ᱞᱮᱠᱟ ᱟᱵᱚᱨᱮᱱ ᱱᱩᱠᱩ HS ᱠᱚ ᱮᱢ ᱮᱫᱟ, ᱛᱟᱦᱞᱮ ᱱᱩᱠᱩ ᱯᱟᱥ ᱠᱟᱛᱮᱫ ᱦᱟᱸᱜ ᱚᱠᱟ ᱨᱮᱠᱚ ᱪᱟᱞᱟᱜᱼᱟ? ᱟᱫᱚ ᱚᱱᱟᱛᱮ ᱡᱟᱛᱮ ᱚᱸᱰᱮ ᱢᱟᱱᱮ ᱠᱚᱞᱮᱡᱽ ᱦᱩᱭ ᱞᱮᱱᱠᱷᱟᱱ, ᱛᱟᱦᱞᱮ ᱠᱷᱟᱱ ᱩᱱᱠᱩ ᱜᱤᱫᱽᱨᱟᱹ ᱚᱸᱰᱮ ᱱᱟᱯᱟᱭ ᱛᱮ ᱚᱸᱰᱮ ᱠᱚ ᱯᱟᱲᱦᱟᱣ ᱫᱟᱲᱮᱭᱟᱜᱼᱟ᱾ ᱡᱮᱦᱮᱛᱩ ᱯᱩᱨᱩᱞᱤᱭᱟᱹ ᱡᱮᱞᱟ ᱨᱮ ᱥᱟᱱᱛᱟᱞᱤ ᱢᱤᱰᱤᱭᱟᱢ ᱠᱚᱞᱮᱡᱽ ᱵᱟᱹᱱᱩᱜᱼᱟ, ᱟᱨ ᱵᱟᱸᱠᱩᱲᱟ ᱨᱮ ᱢᱮᱱᱟᱜᱼᱟ ᱥᱮ ᱢᱮᱫᱽᱱᱤᱯᱩᱨ ᱨᱮ, ᱚᱱᱛᱮ ᱫᱚ ᱟᱨ ᱵᱟᱠᱚ ᱥᱮᱱ ᱫᱟᱲᱮᱭᱟᱜᱼᱟ᱾ ᱚᱱᱟ ᱞᱮᱠᱟᱛᱮ ᱟᱨᱚ ᱛᱮᱥᱟᱨ ᱰᱤᱢᱟᱱᱰ ᱫᱚ ᱥᱯᱚᱱᱥᱚᱨ ᱴᱤᱪᱟᱨ ᱴᱨᱮᱱᱤᱝ ᱠᱚᱞᱮᱡᱽ ᱯᱩᱨᱩᱞᱤᱭᱟᱹ, ᱡᱟᱦᱟᱸ B.Ed college ᱢᱮᱱᱟᱜ ᱫᱚ, ᱚᱱᱟ B.Ed college ᱨᱮ, ᱚᱱᱟ B.Ed ᱨᱮ ᱥᱟᱱᱛᱟᱞᱤ ᱢᱤᱰᱤᱭᱟᱢ ᱛᱮᱦᱚᱸ ᱡᱟᱛᱮ ᱦᱩᱭᱩᱜ ᱢᱟ, ᱚᱱᱟ ᱦᱚᱸᱞᱮ ᱫᱚᱦᱚ ᱠᱮᱫᱟ᱾ ᱡᱮᱦᱮᱛᱩ ᱟᱵᱚ ᱯᱚᱥᱪᱤᱢ ᱵᱚᱝᱜᱚ ᱨᱮ ᱛᱮᱦᱮᱧ ᱟᱵᱚ MA ᱯᱚᱨᱡᱚᱱᱛᱚ ᱜᱤᱫᱽᱨᱟᱹ ᱥᱟᱱᱛᱟᱞᱤ ᱢᱤᱰᱤᱭᱟᱢ ᱛᱮᱠᱚ ᱨᱟᱠᱟᱵ ᱮᱱᱟ, ᱚᱱᱟ ᱞᱮᱠᱟᱛᱮ ᱟᱵᱚ ᱱᱚᱣᱟ ᱡᱟᱛᱮ ᱱᱚᱰᱮ ᱡᱩᱫᱤ B.Ed ᱦᱩᱭᱩᱜᱼᱟ, ᱛᱟᱦᱚᱞᱮ ᱟᱵᱚᱨᱮᱱ ᱡᱟᱦᱟᱸ ᱛᱤᱱᱟᱹᱜ ᱚᱱᱠᱟᱱ ᱯᱟᱥ ᱜᱤᱫᱽᱨᱟᱹ ᱛᱟᱦᱚᱞᱮ B.Ed Santali ᱢᱟᱫᱽᱫᱷᱚᱢ ᱛᱮᱠᱚ ᱠᱚᱨᱟᱣ ᱫᱟᱲᱮᱭᱟᱜᱼᱟ᱾ ᱚᱱᱟ ᱛᱟᱭᱱᱚᱢ ᱯᱩᱱᱟᱜ ᱡᱟᱦᱟᱸ ᱰᱤᱢᱟᱱᱰ ᱛᱟᱦᱮᱸ ᱠᱟᱱᱟ, ᱚᱱᱟ ᱫᱚ District Institute of Education and Training Purulia, ᱡᱟᱦᱟᱸ ᱟᱵᱚ ᱵᱚᱸᱜᱟᱵᱟᱹᱲᱤ ᱥᱚᱨᱠᱟᱨᱤ D.El.Ed college ᱢᱮᱱᱟᱜᱼᱟ, ᱚᱱᱟ ᱠᱚᱞᱮᱡᱽ ᱨᱮ ᱡᱟᱦᱟᱸ ᱛᱮ ᱚᱱᱟ ᱱᱮᱥ ᱠᱷᱚᱱ ᱜᱮ ᱡᱩᱫᱤ ᱵᱟᱝ ᱨᱮᱦᱚᱸ, ᱡᱩᱫᱤ 25 ᱨᱮᱦᱚᱸ ᱟᱵᱚ ᱡᱩᱫᱤ ᱱᱚᱣᱟ ᱟᱵᱚ ᱥᱟᱱᱛᱟᱞᱤ ᱢᱤᱰᱤᱭᱟᱢ ᱛᱮᱵᱚᱱ ᱧᱟᱢᱟ, ᱡᱮᱢᱚᱱ ᱡᱷᱟᱲᱜᱨᱟᱢ ᱨᱟᱢᱜᱚᱲ ᱨᱮ ᱪᱟᱹᱞᱩᱜ ᱠᱟᱱᱟ, ᱚᱱᱠᱟ ᱜᱮ ᱡᱮᱦᱮᱛᱩ ᱟᱵᱚᱨᱮᱱ ᱱᱚᱰᱮ HS ᱠᱚ ᱜᱤᱫᱽᱨᱟᱹ ᱠᱚ ᱯᱟᱥᱟ, ᱛᱟᱦᱚᱞᱮ ᱩᱱᱠᱩ ᱡᱩᱫᱤ ᱠᱚ ᱯᱷᱤᱞᱟᱯᱟ D.El.Ed ᱞᱟᱹᱜᱤᱫ, ᱛᱟᱦᱚᱞᱮ ᱨᱟᱢᱜᱚᱲ ᱪᱟᱞᱟᱜ ᱞᱟᱜᱟᱣ ᱠᱚᱣᱟ᱾ ᱛᱟᱨ ᱨᱟᱢᱜᱚᱲ ᱨᱮ ᱧᱟᱢ ᱟᱠᱚ ᱥᱮ ᱵᱟᱝ ᱠᱳᱱᱳ ᱜᱮᱨᱮᱱᱴᱤ ᱵᱟᱹᱱᱩᱜᱼᱟ᱾ ᱡᱩᱫᱤ ᱱᱚᱣᱟ ᱡᱮᱞᱟ ᱨᱮᱜᱮ ᱡᱩᱫᱤ ᱱᱚᱣᱟ D.El.Ed Santali college ᱦᱩᱭᱩᱜᱼᱟ, ᱛᱟᱦᱚᱞᱮ ᱠᱷᱟᱱ ᱟᱹᱰᱤ ᱱᱟᱯᱟᱭᱚᱜᱼᱟ᱾ ᱛᱟᱦᱚᱞᱮ ᱡᱟᱦᱟᱸ ᱛᱤᱱᱟᱹᱜ ᱥᱟᱱᱛᱟᱞᱤ ᱠᱚ ᱯᱟᱲᱦᱟᱜ ᱠᱟᱱᱟ ᱥᱮ ᱯᱩᱨᱩᱞᱤᱭᱟᱹ ᱨᱮᱱ ᱜᱤᱫᱽᱨᱟᱹ ᱠᱚ ᱟᱹᱰᱤ ᱥᱩᱡᱳᱜᱽ ᱠᱚ ᱧᱟᱢᱟ᱾ ᱟᱫᱚ ᱱᱚᱜᱼᱚ ᱱᱚᱣᱟ ᱜᱮ ᱟᱞᱮ ᱰᱤᱢᱟᱱᱰ ᱞᱮ ᱮᱢ ᱠᱮᱫᱟ᱾ ᱟᱫᱚ ᱱᱚᱣᱟ ᱫᱚ ᱛᱤᱦᱤᱧ ᱰᱤᱢᱟᱱᱰ ᱮᱢ ᱨᱮᱱᱟᱜ ᱠᱟᱨᱚᱱ ᱫᱚ, ᱢᱟᱱᱮ, 6 ᱛᱟᱹᱨᱤᱠᱷ ᱟᱵᱚ ᱱᱚᱰᱮ ᱯᱚᱥᱪᱤᱢ ᱵᱚᱝᱜᱚ ᱨᱮᱱ CM ᱦᱮᱡ ᱠᱟᱛᱷᱟ, ᱡᱩᱫᱤᱭᱳ ᱵᱟᱭ ᱦᱤᱡᱩᱜ ᱠᱟᱱᱟ, ᱠᱮᱱᱥᱮᱞ ᱟᱠᱟᱫᱟᱭ᱾ ᱟᱫᱚ ᱚᱱᱟ ᱢᱮᱴᱟᱨ ᱛᱮ ᱡᱟᱛᱮ ᱱᱚᱣᱟ ᱟᱞᱮ ᱡᱟᱦᱟᱸ ᱞᱮ ᱰᱤᱢᱟᱱᱰ ᱮᱫᱟ, ᱚᱱᱟ ᱰᱤᱢᱟᱱᱰ ᱡᱟᱛᱮ ᱨᱤᱭᱮᱠᱥᱚᱱᱚᱜ ᱢᱟ, ᱱᱚᱝᱠᱟ ᱢᱚᱱᱮ ᱠᱟᱛᱮ ᱨᱮᱦᱚᱸ ᱛᱤᱦᱤᱧ ᱟᱞᱮ 5 ᱛᱟᱹᱨᱤᱠᱷ ᱨᱮ ᱟᱞᱮ ᱱᱚᱰᱮ DM ᱴᱷᱮᱱ, DM ᱵᱟᱭ ᱦᱟᱛᱟᱣ ᱞᱮ ᱨᱮᱦᱚᱸ ᱞᱟᱛᱟᱨ ᱥᱮᱫ ᱨᱮᱱ ᱠᱚ ᱦᱟᱛᱟᱣ ᱠᱮᱭᱟ, ᱱᱚᱣᱟ ᱟᱞᱮ ᱞᱮ ᱡᱚᱢᱟ ᱠᱮᱫᱟ᱾ ᱟᱨ ᱱᱚᱣᱟ ᱟᱞᱮ ᱱᱚᱣᱟ ᱠᱚ ᱡᱟᱦᱟᱸ ᱰᱤᱢᱟᱱᱰ, ᱚᱱᱟ ᱚᱛᱤ ᱥᱤᱜᱷᱨᱚ ᱱᱚᱣᱟ ᱢᱮᱴᱟᱜ ᱢᱟ, ᱱᱚᱣᱟ ᱜᱮ ᱟᱞᱮ ᱫᱟᱹᱵᱤ ᱞᱮ ᱫᱚᱦᱚ ᱠᱮᱫᱟ᱾ ᱡᱚᱦᱟᱨ ᱜᱮ ᱜᱚᱢᱠᱮ᱾ ᱡᱚᱦᱟᱨ ᱜᱮ᱾